ᱡᱚᱦᱟᱨ, ᱟᱯᱮ ᱯᱮ ᱧᱮᱞ ᱠᱟᱱᱟ ᱥᱟᱱᱟᱢ ᱥᱟᱸᱫᱮᱥ᱾ ᱟᱨ ᱛᱮᱦᱮᱧ ᱢᱤᱫᱴᱮᱱ ᱱᱚᱝᱠᱟᱱ ᱫᱩᱠ ᱠᱷᱚᱵᱚᱨᱤᱧ ᱞᱟᱹᱭ ᱟᱵᱚᱱᱟ, ᱡᱟᱦᱟᱸ ᱫᱚ ᱟᱸᱡᱚᱢ ᱠᱟᱛᱮ ᱟᱯᱱᱟᱨ ᱚᱱᱛᱚᱨ ᱢᱚᱱᱮ ᱡᱤᱣᱤ ᱦᱚᱸ ᱫᱤᱞ ᱫᱮᱦᱞᱟ ᱫᱮᱱᱮ ᱣᱟᱞᱟ ᱢᱟᱱᱮ ᱠᱷᱚᱵᱚᱨ ᱠᱟᱱᱟ, ᱡᱟᱦᱟᱸ ᱫᱚ ᱯᱩᱨᱩᱭ ᱴᱩᱸᱰᱤ ᱯᱨᱚᱠᱷᱚᱸᱰ ᱚᱱᱛᱚᱨᱜᱚᱛ ᱩᱠᱢᱟ ᱯᱚᱧᱪᱟᱭᱮᱛ ᱨᱮᱭᱟᱜ ᱜᱷᱚᱴᱱᱟ ᱠᱟᱱᱟ, ᱡᱟᱦᱟᱸ ᱫᱚ ᱩᱠᱢᱟ ᱯᱚᱧᱪᱟᱭᱮᱛ ᱠᱚᱨᱟᱭᱟ ᱟᱹᱛᱩ ᱦᱮᱱᱟᱜᱼᱟ᱾ ᱚᱸᱰᱮ ᱥᱩᱠᱨᱵᱟᱨ ᱦᱤᱞᱳᱜ 12 ᱵᱟᱡᱮ ᱧᱤᱫᱟᱹ, ᱡᱟᱦᱟᱸ ᱫᱚ ᱚᱱᱟ ᱯᱚᱨᱤᱵᱟᱨ ᱨᱮᱱ ᱟᱡ ᱜᱚ ᱥᱟᱶᱛᱮ ᱥᱮᱢᱚᱛᱤ ᱥᱚᱨᱮᱱ ᱥᱟᱶᱛᱮ ᱟᱡ ᱨᱮᱱ ᱠᱟᱹᱴᱤᱡ ᱠᱟᱹᱴᱤᱡ ᱜᱤᱫᱽᱨᱟᱹ, ᱡᱟᱦᱟᱸ ᱫᱚ ᱢᱤᱫᱴᱮᱱ 7 ᱵᱚᱪᱷᱚᱨ ᱨᱮᱱ ᱢᱚᱦᱤᱢᱟ ᱥᱚᱨᱮᱱ ᱟᱨ ᱨᱤᱛᱮᱥ ᱥᱚᱨᱮᱱ, ᱱᱩᱠᱤᱱ ᱨᱤᱛᱮᱥ ᱥᱚᱨᱮᱱ ᱫᱚ 3 ᱥᱟᱞ ᱨᱮᱱ ᱜᱤᱫᱽᱨᱟᱹ ᱠᱟᱱᱟᱭ, ᱟᱨ ᱢᱟᱦᱟᱵᱤᱨ ᱦᱮᱱᱟᱭᱟ, ᱟᱡ ᱢᱟᱦᱟᱵᱤᱨ ᱥᱚᱨᱮᱱ ᱩᱱᱤ ᱫᱚ ᱞᱟᱹᱴᱩᱭᱤᱡ ᱠᱚᱲᱟ ᱜᱤᱫᱽᱨᱟᱹ ᱠᱟᱱ ᱛᱟᱭᱟᱭ᱾ ᱛᱚ ᱱᱩᱠᱩ ᱡᱟᱦᱟᱸ ᱥᱩᱠᱨᱵᱟᱨ ᱦᱤᱞᱳᱜ ᱧᱤᱫᱟᱹ ᱥᱩᱢᱟᱹᱭ ᱜᱷᱚᱴᱱᱟ ᱵᱤᱧ ᱜᱮᱨ ᱛᱮᱠᱚ ᱜᱚᱡ ᱮᱱᱟ, ᱭᱟᱱᱤ ᱵᱟᱨ ᱦᱚᱲ ᱠᱤᱱ ᱜᱚᱡ ᱮᱱᱟ, ᱵᱟᱨᱭᱟ ᱜᱤᱫᱽᱨᱟᱹ ᱠᱤᱱ ᱵᱚᱸᱜᱟ ᱛᱟᱞᱟᱭᱮᱱᱟ᱾ ᱛᱚ ᱱᱚᱣᱟ ᱜᱷᱚᱴᱱᱟ ᱫᱚ ᱱᱚᱝᱠᱟ ᱜᱷᱚᱴᱱᱟ ᱠᱟᱱᱟ, ᱡᱟᱦᱟᱸ ᱜᱷᱚᱴᱱᱟ ᱜᱷᱚᱴᱟᱣ ᱠᱟᱱᱟ, ᱡᱟᱦᱟᱸ ᱫᱚ ᱥᱩᱠᱨᱵᱟᱨ ᱦᱤᱞᱳᱜ ᱧᱤᱫᱟᱹ 12 ᱵᱟᱡᱮ ᱧᱤᱫᱟᱹ ᱟᱡ ᱜᱚ ᱩᱱᱠᱤᱱ ᱵᱟᱨᱭᱟ ᱜᱤᱫᱽᱨᱟᱹ ᱥᱟᱶᱛᱮ ᱚᱛ ᱨᱮᱠᱚ ᱜᱤᱛᱤᱡ ᱟᱠᱟᱱ ᱛᱟᱦᱮᱱᱟ, ᱠᱟᱱᱛᱷᱟ ᱟᱴᱮᱫ ᱠᱟᱛᱮ, ᱟᱨ ᱢᱟᱦᱟᱵᱤᱨ ᱫᱚ ᱞᱟᱹᱴᱩᱭᱤᱡ ᱠᱚᱲᱟ ᱠᱟᱱᱟᱭ, ᱩᱱᱤ ᱫᱚ ᱯᱟᱨᱠᱚᱢ ᱨᱮ ᱜᱤᱛᱤᱡ ᱟᱠᱟᱱᱟ᱾ ᱟᱨ ᱮᱴᱟᱜ ᱚᱲᱟᱜ ᱨᱮ ᱦᱮᱱᱟᱜ, ᱚᱸᱰᱮ ᱫᱚ ᱟᱡ ᱨᱮᱱ ᱦᱟᱱᱦᱟᱨ ᱦᱚᱧᱦᱟᱨ ᱛᱮ, ᱭᱟᱱᱤ ᱜᱤᱫᱽᱨᱟᱹ ᱨᱮᱱ ᱫᱟᱠᱟᱭ ᱜᱚ ᱟᱨ ᱟᱡ ᱵᱟᱹᱯᱩ ᱛᱟᱹᱠᱤᱱ ᱠᱤᱱ ᱜᱤᱛᱤᱡ ᱟᱠᱟᱱᱟ᱾ ᱛᱚ ᱩᱱᱤ ᱵᱤᱧ, ᱡᱟᱦᱟᱸ ᱫᱚ ᱱᱩᱭ ᱵᱤᱧ ᱯᱮ ᱧᱮᱞᱮ ᱠᱟᱱᱟ ᱱᱟᱦᱟᱜ ᱥᱠᱨᱤᱱᱥᱚᱴ ᱨᱮ, ᱱᱩᱭ ᱵᱤᱧ ᱟᱨ ᱡᱟᱦᱟᱸ ᱯᱮᱯᱟᱨ ᱠᱟᱴᱤᱝ ᱯᱮ ᱧᱮᱞᱮᱫ ᱠᱟᱱᱟ, ᱟᱯᱮ ᱯᱟᱥᱮᱡ ᱯᱮ ᱠᱞᱤᱭᱟᱨ ᱩᱛᱟᱹᱨ ᱮᱱᱟ ᱡᱮ ᱵᱚᱞᱮ ᱱᱚᱣᱟ ᱜᱷᱚᱴᱱᱟ ᱫᱚ ᱥᱟᱹᱨᱤᱱᱟᱜ ᱜᱷᱚᱴᱱᱟ ᱠᱟᱱᱟ, ᱩᱠᱢᱟ ᱯᱚᱧᱪᱟᱭᱮᱛ ᱨᱮᱭᱟᱜ ᱠᱚᱨᱟᱭᱟ ᱟᱹᱛᱩ ᱨᱮᱭᱟᱜ ᱠᱟᱱᱟ᱾ ᱟᱨ ᱱᱩᱠᱤᱱ ᱜᱤᱫᱽᱨᱟᱹ ᱡᱟᱦᱟᱸ ᱯᱮ ᱧᱮᱞᱮᱫ ᱠᱤᱱᱟ, ᱱᱩᱠᱤᱱ ᱫᱚ ᱢᱟᱦᱤᱢᱟ ᱥᱚᱨᱮᱱ ᱟᱨ ᱨᱤᱛᱮᱥ ᱥᱚᱨᱮᱱ ᱠᱟᱱᱟ ᱠᱤᱱ᱾ ᱱᱩᱠᱤᱱᱟᱜ ᱡᱟᱦᱟᱸ ᱯᱮᱯᱟᱨ ᱠᱟᱴᱤᱝ ᱠᱮ ᱢᱟᱫᱷᱭᱚᱢ ᱛᱮ ᱟᱯᱮ ᱵᱮᱱ ᱧᱮᱞᱮᱫ ᱠᱟᱱᱟ᱾ ᱛᱚ ᱜᱷᱚᱴᱱᱟ ᱥᱛᱷᱚᱞ ᱫᱚ ᱱᱟᱦᱟᱜ ᱵᱟᱝᱵᱚᱱ ᱯᱚᱦᱚᱸᱪᱟᱣ ᱠᱟᱱᱟ᱾ ᱛᱚ ᱱᱚᱣᱟ ᱯᱮᱯᱟᱨ ᱠᱟᱴᱤᱝ ᱟᱨ ᱚᱸᱰᱮᱱ ᱠᱚᱣᱟᱜ ᱠᱷᱚᱵᱚᱨ ᱠᱤ ᱢᱟᱫᱷᱭᱚᱢ ᱛᱮᱜᱮ ᱵᱷᱤᱰᱤᱭᱳ ᱵᱚᱱ ᱵᱮᱱᱟᱣᱮᱫ ᱠᱟᱱᱟ᱾ ᱛᱚ ᱥᱟᱵᱫᱷᱟᱱᱚᱜ ᱢᱟᱵᱚᱱ ᱡᱮ ᱵᱚᱞᱮ ᱱᱮᱛᱟᱨ ᱫᱟᱜ ᱫᱤᱱ ᱟᱥᱟᱲ ᱥᱚᱨᱟᱵᱚᱱ ᱥᱮᱴᱮᱨ ᱞᱮᱱᱠᱷᱟᱱ ᱜᱮ, ᱱᱚᱣᱟ ᱫᱟᱜ ᱡᱟᱹᱯᱩᱫ ᱫᱤᱱ ᱥᱮᱴᱮᱨ ᱞᱮᱱᱠᱷᱟᱱ ᱜᱮ ᱱᱩᱠᱩ ᱡᱟᱦᱨᱤᱞᱟ ᱥᱟᱯ, ᱭᱟᱱᱤ ᱡᱟᱦᱨᱤᱞᱟ ᱵᱤᱧ, ᱡᱟᱦᱟᱸ ᱵᱤᱧ ᱠᱤᱫᱤᱧ ᱡᱟᱦᱟᱸ ᱛᱤᱱᱟᱹᱜ ᱦᱮᱱᱟᱜ ᱠᱚᱣᱟ, ᱱᱩᱠᱩ ᱠᱚ ᱩᱰᱩᱠᱚᱜ ᱛᱟᱦᱮᱱᱟ᱾ ᱧᱤᱫᱟᱹ ᱡᱚᱠᱷᱚᱱᱮ ᱫᱟᱜ ᱞᱮᱠᱷᱟᱱᱮ ᱨᱮᱭᱟᱲᱟ, ᱟᱨ ᱨᱮᱭᱟᱲ ᱵᱩᱡᱽ ᱠᱟᱛᱮ ᱩᱱᱠᱩ ᱠᱚ ᱩᱰᱩᱠᱚᱜ ᱛᱟᱦᱮᱱᱟ᱾ ᱟᱨ ᱱᱩᱭ ᱵᱤᱧ ᱠᱟᱱᱟᱭ, ᱡᱟᱦᱟᱸ ᱱᱩᱭ ᱵᱤᱧ ᱫᱚ ᱟᱵᱚ ᱰᱤᱦᱟᱛ ᱠᱷᱮᱛᱨᱮ ᱵᱚᱱ ᱢᱮᱛᱟᱭ ᱠᱟᱱᱟ, ᱱᱩᱭ ᱫᱚ ᱜᱟᱸᱰᱮᱛ ᱵᱤᱧ ᱠᱟᱱᱟᱭ᱾ ᱟᱨ ᱡᱟᱦᱟᱸ ᱵᱚᱱ ᱢᱮᱱ ᱛᱟᱦᱮᱱᱟ ᱪᱤᱛᱤ ᱥᱟᱯ ᱠᱚ ᱢᱮᱛᱟ ᱠᱚ ᱛᱟᱦᱮᱱᱟ᱾ ᱛᱚ ᱱᱩᱠᱩ ᱫᱚ ᱱᱩᱱᱟᱹᱜ ᱡᱟᱦᱨᱤᱞᱟ ᱜᱮᱭᱟ ᱠᱚ, ᱡᱟᱦᱟᱸ ᱱᱩᱭ ᱡᱩᱫᱤ ᱜᱮᱨ ᱞᱟᱢ ᱠᱷᱟᱱ ᱟᱢᱟᱜ 2 ᱜᱷᱚᱱᱴᱟ ᱵᱷᱤᱛᱨᱤ ᱨᱮ ᱟᱢ ᱜᱩᱡᱩᱜ ᱱᱤᱥᱪᱤᱛ ᱜᱮᱛᱟᱢᱟ᱾ ᱟᱨ ᱡᱟᱦᱟᱸ ᱱᱩᱠᱤᱱ ᱜᱤᱫᱽᱨᱟᱹ ᱠᱤᱱ ᱵᱚᱸᱜᱟ ᱛᱟᱞᱟᱭᱮᱱᱟ, ᱱᱚᱣᱟ ᱫᱚ 12 ᱵᱟᱡᱮ ᱥᱩᱠᱨᱵᱟᱨ ᱦᱤᱞᱳᱜ 12 ᱵᱟᱡᱮ ᱨᱮᱭᱟᱜ ᱧᱤᱫᱟᱹ ᱜᱷᱚᱴᱱᱟ ᱠᱟᱱᱟ᱾ ᱛᱚ ᱩᱱᱨᱮ ᱡᱚᱠᱷᱚᱱ ᱱᱩᱠᱤᱱ ᱜᱤᱫᱽᱨᱟᱹ ᱠᱚᱣᱟᱜ ᱦᱚᱲᱢᱚ ᱡᱤᱣᱤ ᱨᱮ ᱯᱩᱨᱟᱹ ᱢᱟᱱᱮ ᱨᱩᱣᱟᱹ ᱞᱮᱠᱟ ᱠᱤᱱ ᱵᱩᱡᱷᱟᱹᱣᱮᱫ ᱠᱟᱱᱟ ᱟᱨ ᱟᱠ ᱵᱟᱠ ᱠᱤᱱ ᱟᱹᱭᱠᱟᱹᱣ ᱮᱫᱟ, ᱛᱚᱠᱷᱚᱱ ᱮᱸᱜᱟᱛ ᱠᱤᱱ ᱞᱟᱹᱭ ᱟᱫᱮᱭᱟ᱾ ᱛᱚ ᱮᱸᱜᱟᱛ ᱜᱚᱭ ᱵᱮᱨᱮᱫ ᱮᱱᱟ, ᱵᱮᱨᱮᱫ ᱠᱟᱛᱮ ᱱᱩᱠᱤᱱ ᱜᱤᱫᱽᱨᱟᱹᱣᱟᱜ ᱦᱟᱞᱚᱛ ᱮ ᱧᱮᱞᱮᱫ ᱠᱟᱱᱟ ᱟᱹᱰᱤ ᱜᱟᱢᱵᱷᱤᱨ ᱤᱫᱤᱜ ᱠᱟᱱ ᱛᱟᱭᱟ᱾ ᱟᱨ ᱢᱮᱱᱠᱷᱟᱱ ᱵᱤᱧᱟᱜ ᱜᱷᱚᱴᱱᱟ ᱫᱚ ᱱᱟᱦᱟᱜ ᱵᱟᱝ ᱠᱚ ᱵᱟᱲᱟᱭᱟ, ᱡᱮ ᱵᱚᱞᱮ ᱵᱤᱧ ᱫᱚ ᱵᱟᱝ ᱫᱚ ᱩᱰᱩᱠᱚᱜ ᱠᱚ ᱧᱮᱞ ᱞᱮᱫᱮᱭᱟ, ᱵᱟᱝ ᱫᱚ ᱵᱚᱞᱚᱜ ᱠᱚ ᱧᱮᱞ ᱞᱮᱫᱮᱭᱟ᱾ ᱛᱚ ᱡᱟᱦᱟᱸ ᱱᱩᱠᱤᱱᱟᱜ ᱥᱚᱨᱤᱨ ᱨᱮ ᱞᱚᱠᱠᱷᱚᱱ ᱧᱮᱞᱚᱜ ᱠᱟᱱ ᱛᱟᱹᱠᱤᱱᱟ, ᱚᱱᱟ ᱟᱫᱷᱟᱨ ᱛᱮ ᱱᱩᱠᱤᱱ ᱠᱚ ᱦᱩᱫᱤᱥ ᱠᱮᱜᱼᱟ ᱡᱮ ᱱᱩᱠᱤᱱ ᱫᱚ ᱵᱤᱧ ᱜᱮᱭ ᱜᱮᱨ ᱠᱟᱜ ᱠᱤᱱᱟ᱾ ᱟᱨ ᱚᱱᱟ ᱵᱤᱧ ᱫᱚ ᱱᱟᱦᱟᱜ ᱥᱟᱹᱨᱤ ᱜᱮ ᱵᱤᱧ ᱜᱮᱭ ᱜᱮᱨ ᱠᱟᱜ ᱠᱤᱱᱟ᱾ ᱱᱩᱭ ᱯᱮ ᱧᱮᱞᱮ ᱠᱟᱱᱟ, ᱱᱩᱭ ᱠᱚ ᱜᱚᱡ ᱟᱠᱟᱫᱮᱭᱟ ᱫᱚᱥᱟᱨ ᱦᱤᱞᱳᱜ᱾ ᱛᱚ ᱩᱱᱠᱤᱱ ᱡᱟᱦᱟᱸ ᱠᱚᱣᱟᱜ ᱡᱚᱠᱷᱚᱱ ᱜᱚᱡ ᱠᱟᱛᱮ, ᱩᱱᱠᱤᱱ ᱡᱚᱠᱷᱚᱱ ᱜᱮᱨ ᱠᱮᱫ ᱠᱤᱱᱟᱹᱭ, ᱛᱚ ᱜᱮᱨ ᱠᱮᱫ ᱛᱟᱭᱚᱢ ᱢᱚᱪᱟ ᱠᱷᱚᱱᱟᱜ ᱯᱷᱚᱛᱚ ᱩᱰᱩᱠᱚᱜ ᱠᱟᱱ ᱛᱟᱹᱠᱤᱱᱟ ᱟᱨ ᱯᱩᱨᱟᱹ ᱢᱟᱱᱮ ᱨᱩᱣᱟᱹ ᱞᱮᱠᱟ ᱠᱤᱱ ᱵᱩᱡᱷᱟᱹᱣ ᱮᱫᱟ᱾ ᱛᱚ ᱩᱱᱠᱩ ᱚᱸᱰᱮ ᱡᱟᱨᱣᱟ ᱠᱟᱛᱮ ᱪᱮᱫ ᱠᱚ ᱪᱤᱠᱟᱹ ᱠᱮᱫᱟ? ᱦᱟᱥᱯᱟᱛᱟᱞ ᱵᱟᱝ ᱤᱫᱤ ᱠᱟᱛᱮ ᱱᱩᱠᱤᱱ ᱚᱸᱰᱮ ᱜᱩᱨᱩ ᱠᱟᱹᱢᱨᱩ ᱨᱮᱭᱟᱜ ᱡᱷᱟᱲ ᱯᱷᱩᱸᱠ ᱨᱮᱭᱟᱜ ᱪᱚᱠᱠᱚᱨ ᱨᱮᱠᱚ ᱛᱟᱦᱮᱸᱭᱮᱱᱟ, ᱡᱟᱦᱟᱸ ᱫᱚ ᱯᱩᱨᱟᱹ ᱧᱤᱫᱟᱹ ᱡᱷᱟᱲ ᱯᱷᱩᱸᱠ ᱨᱮᱭᱟᱜ, ᱟᱨ ᱟᱠᱚ ᱞᱮᱠᱟ ᱛᱮᱠᱚ ᱯᱨᱚᱭᱟᱥ ᱠᱮᱫᱟ ᱡᱮ ᱱᱩᱠᱤᱱ ᱵᱚᱱ ᱵᱟᱧᱪᱟᱣ ᱠᱤᱱᱟ ᱢᱮᱱᱛᱮ᱾ ᱢᱮᱱᱠᱷᱟᱱ ᱢᱤᱫ ᱥᱚᱢᱚᱭ ᱛᱟᱦᱮᱸ ᱠᱟᱱᱟ ᱡᱟᱦᱟᱸ ᱫᱚ ᱡᱷᱟᱲ ᱯᱷᱩᱸᱠ ᱭᱟ ᱟᱛᱳ ᱴᱚᱞᱟ ᱨᱮ ᱵᱩᱨᱩ ᱨᱮ ᱨᱟᱱ ᱨᱮᱦᱮᱫ ᱠᱟᱛᱮ ᱦᱚᱲ ᱠᱚ ᱵᱟᱧᱪᱟᱜ ᱠᱟᱱ ᱛᱟᱦᱮᱱᱟ᱾ ᱞᱮᱠᱤᱱ ᱱᱤᱛᱚᱜ ᱫᱚ, ᱱᱤᱛᱟᱜ ᱡᱩᱜᱽ ᱫᱚ ᱨᱟᱱ ᱢᱩᱨᱜᱟᱹᱱ ᱥᱮ ᱡᱷᱟᱲ ᱯᱷᱩᱸᱠ ᱨᱮᱭᱟᱜ ᱥᱚᱢᱚᱭ ᱫᱚ ᱵᱟᱝ ᱠᱟᱱᱟ᱾ ᱱᱤᱛᱚᱜ ᱫᱚ ᱰᱟᱠᱛᱟᱨ ᱚᱲᱟᱜ ᱰᱟᱭᱨᱮᱠᱴ ᱵᱚᱱ ᱪᱟᱞᱟᱜ ᱢᱟ ᱟᱨ ᱟᱵᱚ ᱚᱸᱰᱮ ᱜᱮᱵᱚᱱ ᱮᱞᱟᱡᱚᱜ ᱢᱟ᱾ ᱛᱚ ᱟᱵᱚ ᱥᱚᱢᱚᱭ ᱨᱟᱦᱛᱮ ᱦᱩᱭᱮ ᱟᱵᱚ ᱱᱚᱝᱠᱟᱱᱟᱜ ᱜᱷᱚᱴᱱᱟ ᱵᱚᱱ ᱠᱷᱚᱡ ᱵᱚᱱ ᱴᱟᱞᱟᱣ ᱫᱟᱲᱮᱭᱟᱜᱼᱟ᱾ ᱱᱚᱣᱟ ᱵᱷᱤᱰᱤᱭᱳ ᱱᱚᱝᱠᱟ ᱯᱮ ᱥᱮᱭᱟᱨ ᱛᱟᱵᱚᱱᱟ ᱛᱟᱠᱤ ᱟᱲᱳᱥ ᱯᱟᱲᱳᱥ ᱭᱟ ᱟᱯᱱᱟᱨ ᱯᱚᱨᱤᱵᱟᱨ ᱠᱚ ᱥᱟᱞᱟᱜ ᱱᱚᱝᱠᱟ ᱟᱞᱚ ᱜᱷᱚᱴᱱᱟ ᱦᱩᱭᱩᱜ ᱢᱟ᱾ ᱟᱨ ᱥᱟᱶᱛᱮ ᱡᱟᱦᱟᱸ ᱱᱩᱠᱩ ᱵᱤᱧ ᱫᱚ ᱟᱹᱰᱤ ᱠᱚ ᱡᱟᱦᱨᱤᱞᱟ ᱜᱮᱭᱟ, ᱟᱨ ᱩᱱᱠᱤᱱ ᱜᱤᱫᱽᱨᱟᱹᱣᱟᱜ ᱡᱟᱦᱟᱸ ᱜᱮᱨ ᱪᱤᱠᱷᱱᱟᱹ ᱠᱟᱱᱟ, ᱚᱱᱟ ᱦᱚᱸᱠᱚ ᱧᱟᱢ ᱠᱮᱜᱼᱟ᱾ ᱟᱨ ᱫᱚᱥᱟᱨ ᱦᱤᱞᱳᱜ ᱵᱤᱧ ᱦᱚᱸᱠᱚ ᱧᱟᱢ ᱠᱮᱫᱮᱭᱟ ᱟᱨ ᱩᱱᱤ ᱵᱤᱧ ᱦᱚᱸᱠᱚ ᱜᱚᱡ ᱠᱮᱫᱮᱭᱟ᱾ ᱛᱚ ᱱᱩᱭ ᱜᱟᱸᱰᱤᱛ ᱵᱤᱧᱟᱜ ᱜᱮᱨ ᱠᱷᱟᱹᱛᱤᱨ ᱛᱮ ᱱᱩᱠᱩ ᱯᱚᱨᱤᱵᱟᱨ ᱨᱮ ᱡᱟᱦᱟᱸ ᱫᱚ ᱦᱟᱲᱟᱢ ᱵᱩᱲᱦᱤ ᱠᱤᱱ ᱛᱟᱦᱮᱱᱟ, ᱥᱟᱶᱛᱮ ᱟᱡ ᱜᱚ ᱟᱨ ᱯᱮᱭᱟ ᱜᱤᱫᱽᱨᱟᱹ ᱥᱟᱶᱛᱮ ᱩᱱ ᱦᱤᱞᱳᱜ ᱫᱚ ᱜᱤᱛᱤᱡ ᱟᱠᱟᱱ ᱛᱟᱦᱮᱱᱟ᱾ ᱞᱟᱹᱴᱩᱭᱤᱡ ᱠᱚᱲᱟ ᱡᱟᱦᱟᱸ ᱫᱚ ᱢᱟᱦᱟᱵᱤᱨ ᱥᱚᱨᱮᱱ, ᱩᱱᱤ 12 ᱵᱚᱪᱷᱚᱨ ᱩᱢᱮᱨ ᱛᱟᱭ, ᱩᱱᱤ ᱫᱚ ᱯᱟᱨᱠᱚᱢ ᱨᱮ ᱜᱤᱛᱤᱡ ᱠᱟᱱ ᱛᱟᱦᱮᱱᱟ᱾ ᱟᱨ ᱟᱡ ᱜᱚ ᱡᱟᱦᱟᱸ ᱫᱚ ᱥᱤᱛᱚᱞᱤ ᱥᱚᱨᱮᱱ, ᱟᱡ ᱜᱚ ᱡᱟᱦᱟᱸ ᱫᱚ ᱥᱤᱛᱚᱞᱤ ᱥᱚᱨᱮᱱ, ᱱᱩᱭ ᱥᱟᱶᱛᱮ ᱟᱡ ᱨᱮᱱ ᱜᱤᱫᱽᱨᱟᱹ ᱦᱟᱹᱢᱵᱩᱫ ᱟᱠᱟᱫ ᱠᱤᱱᱟᱹ᱾ ᱪᱮᱫ ᱞᱮᱠᱟ ᱦᱩᱰᱤᱧ ᱠᱷᱚᱱᱟᱜ ᱵᱚᱱ ᱦᱟᱨᱟ ᱵᱩᱨᱩ ᱠᱚ ᱛᱟᱦᱮᱱᱟ, ᱟᱹᱰᱤ ᱫᱩᱠ ᱵᱩᱡᱷᱟᱹᱜᱼᱟ ᱱᱚᱝᱠᱟᱱᱟᱜ ᱵᱷᱤᱰᱤᱭᱳ ᱵᱮᱱᱟᱣ ᱟᱨ ᱥᱩᱴ ᱞᱟᱹᱜᱤᱫ ᱛᱮᱦᱚᱸ ᱟᱹᱰᱤ ᱫᱩᱠ ᱵᱩᱡᱷᱟᱹᱜᱼᱟ, ᱡᱟᱦᱟᱸ ᱫᱚ ᱱᱮ ᱦᱚᱲ ᱦᱚᱸ ᱫᱩᱠ ᱵᱚᱱ ᱵᱩᱡᱷᱟᱹᱣ ᱮᱫᱟ, ᱡᱟᱦᱟᱸ ᱫᱚ ᱦᱩᱰᱤᱧ ᱠᱷᱚᱱᱟᱜ ᱟᱭᱟᱜ ᱠᱚᱲᱟᱢ ᱛᱚᱣᱟ ᱪᱮᱯᱮᱡ ᱠᱟᱛᱮ ᱦᱟᱨᱟ ᱵᱩᱨᱩ ᱠᱮᱫ ᱠᱤᱱᱟᱹ᱾ ᱟᱨ ᱡᱟᱦᱟᱸ ᱦᱤᱞᱳᱜ ᱜᱷᱚᱴᱱᱟ ᱦᱩᱭᱩᱜ ᱠᱟᱱᱟ, ᱩᱱ ᱦᱤᱞᱳᱜ ᱦᱚᱸ ᱵᱟᱱᱟᱨ ᱜᱤᱫᱽᱨᱟᱹᱭ ᱦᱟᱹᱢᱵᱩᱫ ᱠᱟᱜ ᱠᱤᱱ ᱛᱟᱦᱮᱱᱟ᱾ ᱵᱟᱱᱟᱨ ᱜᱤᱫᱽᱨᱟᱹᱭ ᱦᱟᱹᱢᱵᱩᱫ ᱠᱟᱜ ᱠᱤᱱ ᱛᱟᱦᱮᱱᱟ ᱟᱨ ᱚᱱᱟ ᱦᱟᱹᱢᱵᱩᱫ ᱚᱠᱛᱮ ᱨᱮ ᱡᱟᱦᱟᱸ ᱠᱚ ᱡᱟᱹᱯᱤᱫ ᱟᱠᱟᱫ ᱛᱟᱦᱮᱱᱟ ᱚᱛ ᱨᱮ, ᱚᱸᱰᱮ ᱜᱮ ᱩᱱᱤ ᱵᱤᱧ ᱦᱮᱡ ᱠᱟᱛᱮ ᱵᱟᱱᱟᱨ ᱜᱤᱫᱽᱨᱟᱹᱭ ᱜᱮᱨ ᱠᱮᱫ ᱠᱤᱱᱟᱹ, ᱞᱮᱠᱤᱱ ᱮᱸᱜᱟᱛ ᱫᱚ ᱵᱟᱭ ᱡᱚᱴᱮᱫ ᱞᱮᱫᱮᱭᱟ᱾ ᱮᱸᱜᱟᱛ ᱫᱚ ᱵᱟᱭ ᱡᱚᱴᱮᱫ ᱞᱮᱫᱮᱭᱟ ᱟᱨ ᱵᱟᱱᱟᱨ ᱜᱤᱫᱽᱨᱟᱹ ᱩᱱᱠᱤᱱᱟᱜ ᱨᱩᱣᱟᱹ ᱵᱩᱠᱷᱟᱨ, ᱩᱱᱠᱤᱱ ᱦᱚᱲᱢᱚ ᱨᱮ ᱩᱞᱴᱤ ᱞᱮᱠᱟ ᱠᱤᱱ ᱵᱩᱡᱷᱟᱹᱣ ᱮᱫᱟ᱾ ᱱᱚᱝᱠᱟᱱ ᱫᱩᱠ ᱤᱭᱟᱹ ᱠᱟᱛᱮ ᱟᱡ ᱜᱚ ᱠᱤᱱ ᱦᱚᱦᱚ ᱵᱮᱨᱮᱫ ᱠᱮᱫᱮᱭᱟ ᱟᱨ ᱩᱱᱤ ᱡᱚᱠᱷᱚᱱᱮ ᱤᱭᱟᱹ ᱠᱮᱫᱟ, ᱯᱩᱨᱟᱹ ᱦᱳ ᱦᱟᱞᱞᱟ ᱦᱩᱭᱱᱟ ᱟᱛᱩ ᱨᱮ᱾ ᱢᱤᱫ ᱟᱛᱩ ᱢᱤᱫ ᱢᱟᱹᱡᱷᱤ ᱡᱟᱦᱟᱸ ᱵᱚᱱ ᱛᱟᱦᱮᱱ ᱛᱟᱦᱮᱱᱟ, ᱫᱩᱠ ᱵᱩᱡᱷᱟᱹᱜ ᱛᱟᱦᱮᱱᱟ, ᱥᱟᱱᱟᱢ ᱦᱚᱲ ᱠᱚ ᱧᱤᱨ ᱡᱟᱨᱣᱟᱭᱮᱱᱟ᱾ ᱥᱟᱶᱛᱮ ᱡᱟᱦᱟᱸ ᱫᱚ ᱩᱱᱠᱩ ᱰᱟᱠᱛᱟᱨ ᱚᱲᱟᱜ ᱵᱟᱝ ᱤᱫᱤ ᱠᱟᱛᱮ ᱩᱱᱠᱤᱱ ᱫᱚ ᱜᱩᱨᱩ ᱠᱟᱹᱢᱨᱩᱣᱟᱜ ᱪᱚᱠᱠᱚᱨ ᱨᱮᱠᱚ ᱛᱟᱦᱮᱱᱟ᱾ ᱜᱚᱴᱟ ᱧᱤᱫᱟᱹ 12 ᱵᱟᱡᱮ ᱨᱮ ᱧᱤᱫᱟᱹ ᱨᱮ ᱜᱷᱚᱴᱱᱟ ᱜᱷᱟᱴᱟᱣ ᱠᱟᱱᱟ᱾ ᱟᱨ ᱱᱩᱠᱤᱱ ᱦᱟᱦᱟᱲᱟ ᱵᱩᱡᱷᱟᱹᱜ ᱡᱮ 5 ᱵᱟᱡᱮ ᱥᱮᱛᱟᱜ ᱡᱟᱦᱟᱸ ᱫᱚ ᱱᱩᱠᱤᱱ PMCH ᱠᱚ ᱤᱫᱤᱭᱮᱫ ᱠᱤᱱᱟ, ᱟᱨ ᱚᱸᱰᱮᱱᱤᱡ ᱰᱟᱠᱛᱟᱨ CS ᱥᱩᱢᱚᱱ ᱠᱩᱢᱟᱨ ᱡᱟᱦᱟᱸ ᱰᱟᱠᱛᱟᱨ ᱠᱟᱱᱟᱭ, ᱩᱱᱤ ᱩᱱᱠᱤᱱ ᱡᱟᱸᱪ ᱠᱟᱛᱮ ᱚᱸᱰᱮ ᱠᱤᱱ ᱵᱚᱸᱜᱟ ᱛᱟᱞᱟᱭᱮᱱᱟ, ᱭᱟᱱᱤ ᱢᱨᱤᱛᱩ ᱠᱮ ᱜᱷᱳᱥᱤᱛ ᱠᱮᱫ ᱠᱤᱱᱟ᱾ ᱛᱚ ᱱᱚᱣᱟ ᱵᱷᱤᱰᱤᱭᱳ ᱧᱮᱞ ᱠᱟᱛᱮ ᱟᱯᱮ ᱦᱚᱸ ᱫᱩᱠ ᱯᱮ ᱵᱩᱡᱷᱟᱹᱣᱟ᱾ ᱛᱚ ᱵᱷᱤᱰᱤᱭᱳ ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱯᱮ᱾ ᱱᱚᱣᱟ ᱜᱷᱚᱴᱱᱟ ᱫᱚ ᱠᱟᱱᱟ ᱫᱷᱟᱱᱵᱟᱫᱽ ᱡᱤᱞᱟ ᱨᱮᱱᱟᱜ ᱯᱩᱨᱩᱭᱴᱩᱸᱰᱤ ᱯᱨᱚᱠᱷᱚᱸᱰ ᱩᱠᱢᱟ ᱯᱚᱧᱪᱟᱭᱮᱛ ᱚᱱᱛᱚᱨᱜᱚᱛ ᱠᱚᱨᱮᱭᱟ ᱟᱹᱛᱩ ᱨᱮᱭᱟᱜ ᱠᱟᱱᱟ᱾ ᱥᱩᱠᱨᱵᱟᱨ ᱦᱤᱞᱳᱜ 12 ᱵᱟᱡᱮ ᱧᱤᱫᱟᱹ ᱜᱷᱚᱴᱱᱟ ᱜᱷᱟᱴᱟᱣ ᱠᱟᱱᱟ ᱟᱨ ᱵᱤᱧ ᱜᱮᱨ ᱛᱮ ᱱᱩᱠᱤᱱ ᱜᱤᱫᱽᱨᱟᱹ ᱠᱤᱱ ᱵᱚᱸᱜᱟ ᱛᱟᱞᱟᱭᱮᱱᱟ, ᱡᱟᱦᱟᱸ ᱫᱚ ᱟᱹᱰᱤ ᱠᱚᱥᱴᱚ, ᱟᱹᱰᱤ ᱫᱩᱠ ᱥᱟᱞᱟᱜ ᱤᱧ ᱟᱯᱮ ᱠᱚᱧ ᱵᱟᱰᱟᱭ ᱦᱚᱪᱚᱭᱮᱫ ᱯᱮᱭᱟ ᱡᱮ ᱮᱸᱜᱟᱛ ᱥᱟᱞᱟᱜ ᱦᱟᱹᱢᱵᱩᱫ ᱟᱠᱟᱱ ᱜᱤᱫᱽᱨᱟᱹ ᱦᱟᱹᱢᱵᱩᱫ ᱨᱮᱜᱮ ᱦᱟᱹᱢᱵᱩᱫ ᱟᱫ ᱠᱮᱫ ᱠᱤᱱᱟ᱾ ᱯᱷᱳᱴᱳ ᱨᱮ ᱟᱯᱮ ᱯᱮ ᱧᱮᱞᱮᱫ ᱠᱟᱱᱟ ᱱᱩᱠᱤᱱ ᱛᱤᱱᱟᱹᱜ ᱢᱚᱡᱽ ᱜᱤᱫᱽᱨᱟᱹ, ᱦᱩᱰᱤᱧ ᱦᱩᱰᱤᱧ ᱜᱤᱫᱽᱨᱟᱹ, ᱢᱤᱫ ᱮᱸᱜᱟᱛ ᱨᱮᱱ ᱜᱤᱫᱽᱨᱟᱹ᱾ ᱟᱨᱦᱚᱸ ᱚᱱᱟ ᱯᱚᱨᱤᱵᱟᱨ ᱨᱮ ᱡᱟᱦᱟᱸ ᱟᱡ ᱵᱟᱵᱟ ᱠᱟᱱᱟᱭ, ᱵᱟᱵᱟ ᱫᱚ ᱱᱟᱦᱟᱜ ᱵᱟᱹᱧ ᱞᱟᱹᱭ ᱠᱟᱫᱮᱭᱟ, ᱟᱡ ᱵᱟᱵᱟ ᱠᱟᱱᱟᱭ, ᱟᱡ ᱵᱟᱵᱟ ᱫᱚ ᱛᱟᱢᱤᱞᱱᱟᱰᱩ ᱠᱟᱹᱢᱤ ᱪᱟᱞᱟᱣ ᱠᱟᱱᱟ, ᱭᱟᱱᱤ ᱨᱮᱸᱜᱮᱡ ᱯᱚᱨᱤᱵᱟᱨ ᱦᱚᱲ ᱠᱟᱱᱟ ᱠᱚ᱾ ᱩᱱᱤ ᱱᱚᱣᱟ ᱵᱷᱤᱰᱤᱭᱳ ᱛᱷᱤᱨ ᱛᱷᱤᱨ ᱛᱮ ᱚᱱᱟᱛᱤᱧ ᱞᱟᱹᱭᱫᱟ ᱡᱮ ᱱᱮ ᱦᱚᱲᱟᱜ ᱢᱚᱱᱮ ᱨᱮᱦᱚᱸ ᱛᱷᱚᱲᱟ ᱠᱚᱥᱴᱚ ᱵᱩᱡᱷᱟᱹᱜ ᱠᱟᱱᱟ, ᱫᱩᱠ ᱵᱩᱡᱷᱟᱹᱜ ᱠᱟᱱᱟ᱾ ᱟᱡ ᱵᱟᱵᱟ ᱨᱮᱸᱜᱮᱡ ᱠᱷᱟᱹᱛᱤᱨ ᱛᱮ ᱜᱤᱫᱽᱨᱟᱹᱣᱟᱜ ᱥᱟᱯᱱᱟ, ᱜᱤᱫᱽᱨᱟᱹᱣᱟᱜ ᱢᱤᱫ ᱫᱤᱱ ᱦᱤᱞᱳᱜ ᱱᱟᱯᱟᱭ ᱴᱷᱟᱶ ᱨᱮ ᱤᱫᱤ ᱠᱤᱱ ᱞᱟᱹᱜᱤᱫ, ᱡᱟᱦᱟᱸ ᱫᱚ ᱟᱭᱟᱜ ᱯᱚᱨᱤᱵᱟᱨ ᱢᱤᱫ ᱫᱤᱱ ᱦᱤᱞᱳᱜ ᱱᱟᱯᱟᱭ ᱵᱮᱱᱟᱣ ᱞᱟᱹᱜᱤᱫ ᱠᱩᱠᱢᱩᱭ ᱧᱮᱞ ᱞᱮᱜᱼᱟ, ᱚᱱᱟ ᱠᱷᱟᱹᱛᱤᱨ ᱛᱮ ᱩᱱᱤ ᱫᱚ ᱛᱟᱢᱤᱞᱱᱟᱰᱩ ᱠᱟᱹᱢᱤᱭ ᱪᱟᱞᱟᱣ ᱠᱟᱱᱟ ᱟᱨ ᱟᱡ ᱨᱮᱱ ᱮᱸᱜᱟᱛ ᱥᱟᱶᱛᱮ ᱟᱡ ᱨᱮᱱ ᱜᱤᱫᱽᱨᱟᱹᱭ ᱵᱟᱹᱜᱤ ᱦᱚᱴᱚᱣᱟᱜ ᱠᱚᱣᱟ᱾ ᱟᱨ ᱱᱚᱣᱟ ᱜᱷᱚᱴᱱᱟ ᱟᱸᱡᱚᱢ ᱠᱟᱛᱮ ᱩᱱᱤ ᱦᱚᱸᱭ ᱦᱤᱡᱩᱜ ᱠᱟᱱᱟ ᱚᱲᱟᱜ ᱛᱮ᱾ ᱟᱹᱰᱤ ᱠᱚᱥᱴᱚ ᱱᱚᱝᱠᱟᱱ ᱠᱷᱚᱵᱚᱨ᱾ ᱟᱥᱚᱜ ᱟᱹᱧ ᱪᱚᱴ ᱪᱟᱸᱫᱚ ᱴᱷᱮᱡ ᱠᱷᱚᱱᱟᱜ ᱡᱮᱢᱚᱱ ᱚᱠᱚᱭ ᱴᱷᱮᱡ ᱦᱚᱸ ᱟᱞᱚ ᱜᱷᱚᱴᱱᱟᱜ ᱢᱟ᱾ ᱟᱨ ᱩᱱᱠᱤᱱ ᱜᱤᱫᱽᱨᱟᱹ ᱡᱟᱦᱟᱸ ᱫᱚ ᱩᱱᱤ ᱮᱸᱜᱟᱛ ᱯᱳᱥᱴᱢᱚᱨᱴᱚᱢ ᱞᱟᱹᱜᱤᱫ ᱵᱟᱭ ᱨᱮᱵᱮᱱᱚᱜ ᱠᱟᱱ ᱛᱟᱦᱮᱱᱟ, ᱛᱚ ᱯᱩᱨᱵᱤ ᱴᱩᱱᱰᱤ ᱛᱷᱟᱱᱟ ᱨᱮᱱ ᱡᱟᱦᱟᱸᱭ ᱥᱤᱟᱭ ᱠᱟᱱᱟᱭ, ᱩᱱᱤ ᱚᱧᱪᱚᱞ ᱨᱮᱱ, ᱩᱱᱤ ᱟᱹᱰᱤ ᱥᱟᱢᱡᱷᱟᱣ ᱵᱩᱡᱷᱟᱣ ᱠᱟᱛᱮ ᱯᱳᱥᱴᱢᱚᱨᱴᱚᱢ ᱞᱟᱹᱜᱤᱫ ᱠᱚ ᱤᱫᱤ ᱠᱮᱫ ᱠᱤᱱᱟᱹ᱾ ᱟᱨ ᱚᱱᱟ ᱦᱩᱭ ᱞᱮᱱ ᱠᱷᱟᱡ ᱪᱮᱫ, ᱡᱟᱦᱟᱸ ᱟᱯᱟᱫᱟ ᱯᱨᱚᱵᱚᱱᱫᱷᱚᱱ ᱠᱷᱚᱱᱟᱜ ᱡᱟᱦᱟᱸ ᱢᱩᱣᱟᱡᱟ, ᱭᱟᱱᱤ ᱜᱚᱲᱚ ᱧᱟᱢᱚᱜ ᱛᱟᱦᱮᱱᱟ 3-4 ᱞᱟᱠᱷ ᱴᱟᱠᱟ ᱠᱟᱛᱮ, ᱚᱱᱟ ᱩᱱᱠᱤᱱ ᱯᱚᱨᱤᱵᱟᱨ ᱨᱮᱱ ᱠᱚ ᱧᱟᱢᱟ᱾ ᱛᱚ ᱡᱟᱹᱥᱛᱤ ᱫᱚ ᱵᱟᱝ ᱢᱮᱱ ᱠᱟᱛᱮ ᱟᱯᱮ ᱵᱷᱤᱰᱤᱭᱳ ᱥᱮᱭᱟᱨ ᱯᱮ, ᱠᱚᱢᱮᱱᱴ ᱯᱮ, ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱯᱮ᱾